ᱡᱚᱦᱟᱨ ᱥᱟᱱᱟᱢ ᱠᱚ᱾ ᱱᱚᱜᱼᱚᱭ ᱵᱟᱲᱟᱭ ᱜᱮᱭᱟᱵᱚᱱ, ᱦᱚᱞᱟ ᱢᱟᱦᱫᱮᱨ ᱡᱟᱦᱟᱸ ᱞᱩᱜᱩᱵᱩᱨᱩ ᱜᱷᱟᱱᱴᱟ ᱵᱟᱲᱮ ᱫᱚᱨᱵᱟᱨ ᱪᱟᱹᱴᱟᱹᱱᱤ ᱨᱮ ᱟᱵᱚᱣᱟᱜ ᱵᱚᱸᱜᱟ ᱵᱩᱨᱩ ᱵᱟᱲᱟ ᱠᱟᱛᱮ ᱨᱩᱣᱟᱹᱲ ᱠᱟᱱ ᱡᱚᱠᱷᱚᱱ ᱴᱟᱴᱟ ᱡᱟᱢᱥᱮᱫᱽᱯᱩᱨ ᱯᱷᱩᱠᱥᱞᱟᱭ ᱛᱚᱨᱚᱯ, ᱫᱷᱟᱲ ᱫᱤᱥᱚᱢ ᱱᱚᱣᱟ ᱯᱚᱴᱠᱟ ᱮᱨᱤᱭᱟ ᱨᱮᱱ ᱠᱤᱪᱷᱩᱜᱟᱱ ᱟᱵᱚᱨᱮᱱ ᱠᱚᱲᱟ ᱠᱩᱲᱤ ᱠᱚ ᱵᱟᱥ ᱯᱟᱞᱴᱤ ᱞᱮᱱ ᱛᱟᱦᱮᱸᱫ᱾ ᱟᱨ ᱩᱱᱠᱩ ᱦᱚᱞᱟ ᱨᱟᱢᱜᱚᱲ ᱠᱷᱚᱱ ᱱᱚᱰᱮᱱᱤᱡ ᱥᱚᱧᱡᱤᱵ ᱥᱚᱨᱫᱟᱨ ᱡᱟᱦᱟᱸᱭ ᱵᱤᱫᱷᱟᱭᱚᱠ ᱟᱨ ᱟᱹᱞᱤᱧ ᱛᱟᱞᱥᱟ ᱢᱟᱹᱡᱷᱤ ᱟᱨᱦᱚᱸ ᱱᱚᱣᱟ ᱠᱩᱪᱩᱱ ᱫᱤᱥᱚᱢ ᱜᱚᱰᱮᱛ ᱫᱩᱞᱟᱞ ᱵᱟᱹᱵᱩ ᱟᱨ ᱡᱟᱦᱟᱸᱭ ᱟᱞᱮ ᱠᱚᱢᱤᱴᱤ ᱨᱮᱱ ᱚᱫᱷᱭᱚᱠᱥ ᱵᱟᱵᱞᱤ ᱥᱚᱨᱮᱱ, ᱨᱚᱭᱮᱞ ᱵᱟᱹᱵᱩ ᱠᱚᱣᱟᱜ ᱜᱚᱲᱚ ᱛᱮ ᱚᱱᱮ ᱟᱹᱜᱩ ᱠᱮᱫ ᱠᱚᱣᱟᱞᱮ ᱡᱟᱢᱥᱮᱫᱽᱯᱩᱨ᱾ ᱟᱨ MGM hospital ᱨᱮ ᱱᱩᱠᱩ ᱴᱨᱤᱴᱢᱮᱱᱴ ᱵᱟᱲᱟ ᱠᱟᱛᱮ, ᱯᱷᱟᱥᱴ ᱮᱰ ᱵᱟᱲᱟ ᱠᱟᱛᱮ ᱱᱤᱛᱚᱜ ᱫᱚ ᱱᱚᱰᱮ ᱧᱤᱫᱟᱹ ᱟᱸᱜᱟ ᱠᱮᱫᱼᱟ ᱠᱚ ᱫᱤᱥᱚᱢ ᱡᱟᱦᱮᱨ ᱠᱚᱨᱚᱱᱰᱤ ᱨᱮ᱾ ᱟᱨ ᱱᱚᱰᱮ ᱠᱷᱚᱱ ᱱᱤᱛᱚᱜ ᱟᱯᱟᱱ ᱟᱹᱯᱤᱱ ᱚᱲᱟᱜ ᱛᱮᱵᱚᱱ ᱵᱤᱫᱟᱹᱭ ᱠᱟᱠᱚ ᱠᱟᱱᱟ᱾ ᱢᱚᱴᱟᱢᱩᱴᱤ ᱡᱚᱛᱚ ᱠᱚ ᱴᱷᱤᱠ ᱜᱮᱭᱟ᱾ ᱢᱤᱫᱴᱤᱡ ᱢᱟᱹᱭ ᱜᱤᱫᱽᱨᱟᱹ ᱵᱟᱹᱲᱤᱡ ᱟᱠᱟᱱᱟᱭ, ᱵᱚᱸᱜᱟ ᱛᱟᱞᱟᱭᱮᱱᱟᱭ᱾ ᱩᱱᱤ ᱞᱟᱹᱜᱤᱫ ᱥᱟᱱᱟᱢ ᱫᱤᱥᱚᱢ ᱦᱚᱲ ᱵᱚᱱ ᱱᱮᱦᱚᱨ ᱢᱟ ᱡᱮ ᱩᱱᱤ ᱢᱟᱨᱟᱝ ᱵᱩᱨᱩᱣᱟᱜ ᱩᱢᱩᱞ ᱨᱮ ᱴᱷᱟᱶ ᱮ ᱧᱟᱢ ᱢᱟᱭ᱾ ᱟᱨ ᱡᱟᱦᱟᱸᱭ ᱠᱚ ᱱᱤᱛᱚᱜ ᱠᱚ ᱵᱟᱡᱟᱣ ᱟᱠᱟᱱᱟ, ᱩᱱᱠᱩ ᱦᱚᱸ ᱩᱥᱟᱹᱨᱟ ᱠᱚ ᱵᱮᱥᱚᱜ ᱢᱟ᱾ ᱟᱨ ᱞᱩᱜᱩ ᱵᱟᱵᱟ, ᱞᱩᱜᱩ ᱟᱭᱳᱣᱟᱜ ᱟᱥᱤᱨᱵᱟᱫᱽ ᱥᱟᱱᱟᱢ ᱠᱚᱴᱷᱮᱱ ᱛᱟᱦᱮᱱ ᱢᱟ᱾ ᱢᱟ ᱡᱚᱦᱟᱨ᱾